ᱦᱤᱡᱩᱜ ᱢᱮ, ᱦᱤᱡᱩᱜ ᱢᱮ, ᱛᱤᱸᱜᱩ ᱠᱟᱱ ᱜᱮᱭᱟ ᱨᱮ᱾ ᱱᱟᱜᱼᱟ, ᱱᱟᱜᱼᱟ, ᱱᱚᱰᱮ᱾ ᱱᱚᱜᱼᱚᱭ ᱱᱚᱰᱮ ᱢᱤᱫᱴᱟᱝ᱾ ᱦᱟᱱᱮ ᱵᱷᱤᱛᱨᱤ, ᱵᱷᱤᱛᱨᱤ᱾ ᱟᱭᱩ, ᱚᱠᱟᱨᱮ? ᱦᱟᱯᱮ, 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 ᱯᱟᱯᱟ᱾ ᱟᱹᱱᱤ, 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 ᱚᱠᱟᱨᱮ ᱧᱟᱢ ᱟᱠᱟᱫᱼᱟᱭ? ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱟᱨ ᱱᱤᱛᱚᱜ ᱫᱚ ᱥᱤᱸᱜᱟᱹᱲ ᱵᱮᱲᱟ ᱠᱟᱹᱴᱤᱡ ᱪᱩᱞᱩᱝ ᱤᱨᱤᱞ ᱠᱩᱲᱤ ᱠᱚ, ᱫᱟᱹᱭ ᱛᱟᱠᱚ ᱠᱚ ᱦᱮᱡ ᱟᱠᱟᱱᱟ ᱟᱨ ᱥᱚᱦᱟᱜᱤ ᱦᱚᱸ ᱦᱮᱡ ᱟᱠᱟᱱᱟ ᱥᱟᱶᱛᱮ ᱩᱞ ᱡᱚᱢ᱾ ᱩᱞ ᱡᱚᱢ ᱵᱟᱲᱟ ᱠᱮᱜᱼᱟ ᱞᱮ᱾ ᱩᱞ ᱡᱚᱢ, ᱚᱱᱟ ᱫᱚ ᱵᱷᱤᱰᱤᱭᱳ ᱵᱟᱞᱮ ᱠᱚᱨᱟᱣ ᱟᱠᱟᱫ ᱞᱮ᱾ ᱮᱠᱪᱩᱭᱮᱞᱤ, ᱚᱱᱟ ᱫᱚ ᱥᱚᱨᱴᱥ ᱨᱮ ᱧᱮᱞ ᱛᱟᱵᱚᱱ ᱯᱮ ᱱᱟᱦᱟᱜ᱾ ᱟᱨ ᱱᱤᱛᱚᱜ ᱪᱚᱞᱚ ᱪᱟᱞᱟᱜ ᱠᱟᱱᱟ ᱵᱚᱱ ᱱᱟᱦᱟᱜ ᱯᱮᱭᱟᱨᱟ ᱜᱚᱰᱟ ᱴᱷᱮᱱ᱾ ᱛᱚ ᱚᱱᱟᱜᱮ ᱫᱮᱠᱷᱟᱭ ᱯᱮ ᱦᱟᱸᱜ ᱱᱚᱣᱟ᱾ ᱠᱩᱝᱠᱤ ᱛᱟᱵᱚᱱ, ᱦᱟᱹᱱᱤ ᱯᱚᱢᱯᱤ, ᱥᱟᱶᱛᱮ ᱨᱮ ᱫᱤ, ᱪᱟᱞᱟᱜ ᱠᱟᱱᱟᱞᱮ ᱚᱸᱰᱮ ᱯᱮᱲᱟ ᱡᱚᱢ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱦᱟᱹᱠᱩ ᱪᱟᱥ᱾ ᱱᱤᱛᱚᱜ ᱫᱟᱨᱮ ᱠᱷᱚᱱ ᱯᱩᱨᱟᱹ ᱜᱚᱫ ᱦᱩᱭᱩᱜᱼᱟ ᱯᱮᱭᱟᱨᱟ, ᱛᱟᱨᱯᱚᱨ ᱯᱮᱭᱟᱨᱟ ᱥᱟᱞᱟᱜ ᱵᱩᱞᱩᱝ ᱟᱨ ᱢᱟᱹᱨᱤᱪ ᱥᱤᱯᱤ ᱠᱟᱛᱮ ᱡᱚᱢ ᱦᱩᱭᱩᱜᱼᱟ, ᱟᱹᱰᱤ ᱴᱮᱥᱴᱤ ᱵᱩᱡᱷᱟᱹᱜ ᱜᱮᱭᱟ᱾ ᱟᱨ ᱱᱩᱭ ᱵᱟᱭ ᱡᱚᱢ ᱟᱠᱟᱫᱟ, ᱡᱚᱢ ᱦᱚᱪᱚᱭᱮᱱᱟ᱾ ᱛᱚ ᱦᱤᱡᱩᱜ ᱛᱟᱵᱚᱱ ᱯᱮ᱾ ᱦᱳᱭ, ᱱᱚᱛᱮ ᱨᱮ ᱠᱷᱟᱹᱞᱤ ᱦᱟᱹᱠᱩ ᱪᱟᱥ ᱟᱠᱟᱫᱼᱟ ᱠᱚ ᱜᱚᱴᱟ ᱜᱮ᱾ ᱯᱩᱨᱟᱹ ᱚᱱᱛᱮ ᱨᱮ ᱯᱩᱨᱟᱹ ᱦᱟᱹᱠᱩ ᱪᱟᱥ, ᱱᱚᱛᱮ ᱨᱮ ᱦᱟᱹᱠᱩ ᱪᱟᱥ, ᱚᱱᱛᱮ ᱨᱮ ᱠᱟᱭᱨᱟ ᱵᱟᱜᱟᱱ, ᱱᱚᱛᱮ ᱪᱟᱥ ᱨᱮᱱᱟᱜ ᱟᱹᱰᱤ ᱯᱷᱮᱢᱟᱥ ᱜᱮᱭᱟ, ᱟᱹᱰᱤ ᱜᱟᱱ ᱯᱷᱮᱢᱟᱥ ᱜᱮᱭᱟ᱾ ᱢᱟᱱᱮ ᱯᱩᱨᱟᱹ ᱜᱚᱴᱟ ᱱᱚᱛᱮ ᱠᱷᱚᱱ ᱡᱟᱦᱟᱸ ᱢᱮᱫ ᱧᱮᱞ ᱪᱟᱞᱟᱜ ᱛᱟᱯᱮᱭᱟ, ᱯᱩᱨᱟᱹ ᱯᱩᱨᱤ ᱪᱟᱥ, ᱯᱩᱨᱟᱹ ᱯᱩᱨᱤ ᱪᱟᱥ᱾ ᱤᱧ ᱢᱟ ᱵᱷᱟᱹᱵᱤ ᱜᱤᱧ ᱱᱚᱛᱮ ᱨᱮ ᱪᱟᱥ ᱠᱚ, ᱢᱟᱱᱮ ᱡᱩᱫᱤ ᱤᱧᱟᱹᱜ ᱱᱚᱝᱠᱟ ᱡᱟᱭᱜᱟ ᱛᱟᱦᱮᱸ ᱠᱚᱜᱼᱟ ᱥᱩᱨ ᱥᱩᱨ ᱨᱮ, ᱚᱲᱟᱜ ᱥᱩᱨ ᱨᱮ᱾ ᱯᱩᱨᱟᱹ ᱥᱮᱴᱮᱨ ᱦᱩᱭ ᱠᱟᱱᱟᱞᱮ ᱟᱨ ᱧᱮᱞ ᱛᱟᱵᱚᱱ ᱯᱮ, ᱯᱟᱹᱪᱷᱞᱟᱹ ᱨᱮ ᱦᱩᱭᱩᱜ ᱠᱟᱱᱟ ᱠᱟᱭᱨᱟ ᱵᱟᱜᱟᱱ᱾ ᱟᱨ ᱱᱚᱣᱟ ᱥᱟᱭᱤᱰ ᱨᱮ ᱯᱩᱨᱟᱹ ᱢᱤᱫᱴᱟᱝ ᱪᱟᱥ ᱟᱠᱟᱫ ᱠᱚ ᱦᱟᱹᱠᱩ ᱞᱟᱹᱜᱤᱫ, ᱟᱨ ᱜᱟᱹᱰᱭᱟᱹ, ᱱᱚᱣᱟ ᱥᱟᱭᱤᱰ ᱦᱚᱸ ᱜᱟᱹᱰᱭᱟᱹ᱾ ᱛᱤᱱᱟᱹᱜ ᱪᱚᱨᱚᱠ ᱵᱩᱡᱷᱟᱹᱜ ᱠᱟᱱᱟ, ᱟᱯᱮ ᱜᱮ ᱞᱟᱹᱭ ᱛᱟᱵᱚᱱ ᱯᱮ ᱠᱚᱢᱮᱱᱴ ᱨᱮ, ᱛᱤᱱᱟᱹᱜ ᱪᱚᱨᱚᱠ ᱵᱩᱡᱷᱟᱹᱜ ᱠᱟᱱᱟ᱾ ᱟᱨ ᱦᱟᱸᱰᱮ ᱧᱮᱞᱚᱜ ᱠᱟᱱᱟ, ᱚᱱᱟ ᱦᱩᱭᱩᱜ ᱠᱟᱱᱟ ᱯᱮᱲᱟ ᱵᱟᱜᱟᱱ᱾ ᱠᱟᱢ, ᱠᱟᱢ᱾ ᱱᱚᱜᱼᱚᱭ, ᱢᱟᱱᱮ ᱱᱚᱛᱮ ᱨᱮ ᱰᱚᱵᱚᱞ ᱰᱚᱵᱚᱞ ᱪᱟᱥᱮᱜᱼᱟ ᱠᱚ᱾ ᱱᱚᱣᱟ ᱥᱟᱭᱤᱰ ᱨᱮᱫᱚ ᱡᱮᱛᱮ ᱠᱤᱪᱷᱩ ᱢᱟᱱᱮ ᱜᱮᱯ ᱢᱮᱱᱟᱜᱼᱟ, ᱯᱷᱟᱸᱠᱟ ᱢᱮᱱᱟᱜᱼᱟ, ᱚᱱᱟ ᱨᱮᱫᱚ ᱵᱮᱸᱜᱟᱲ ᱪᱟᱥ ᱟᱠᱟᱫᱼᱟ ᱠᱚ, ᱟᱨ ᱱᱚᱛᱮ ᱨᱮᱫᱚ ᱯᱮᱲᱟ ᱫᱟᱨᱮ ᱪᱟᱥ ᱟᱠᱟᱫᱼᱟ ᱠᱚ, ᱯᱩᱨᱟᱹ ᱵᱟᱜᱟᱱ᱾ ᱟᱹᱰᱤ ᱪᱚᱨᱚᱠ, ᱢᱟᱱᱮ ᱱᱚᱣᱟ ᱢᱟᱞᱴᱤᱯᱟᱨᱯᱟᱡᱽ ᱨᱮ ᱠᱟᱹᱢᱤ ᱨᱮ ᱦᱤᱡᱩᱜ ᱠᱟᱱᱟ᱾ ᱤᱧ ᱢᱤᱫᱴᱮᱡ ᱡᱤᱱᱤᱥ ᱧᱮᱞ ᱞᱮᱠᱷᱟᱱ ᱜᱮ ᱯᱩᱨᱟᱹ ᱠᱚᱥᱴᱚ ᱜᱮ ᱵᱩᱡᱷᱟᱹᱜ ᱜᱮ᱾ ᱦᱟᱸᱰᱮ ᱤᱧ ᱯᱩᱨᱟᱹ ᱛᱤᱱᱟᱹᱜ ᱫᱟᱢ ᱛᱮ ᱵᱮᱸᱜᱟᱲ ᱠᱚ ᱠᱤᱨᱤᱧᱮᱜᱼᱟ ᱞᱤᱧ, ᱟᱨ ᱱᱚᱰᱮ ᱪᱮᱠᱟ ᱵᱮᱸᱜᱟᱲ ᱱᱚᱥᱴᱚ ᱠᱟᱱᱟ, ᱦᱟᱱᱮ, ᱦᱟᱱᱮ᱾ ᱦᱳᱭ᱾ ᱛᱟᱭ ᱱᱟ? ᱟᱹᱰᱤ ᱜᱟᱱ ᱱᱚᱥᱴᱚᱜ ᱠᱟᱱᱟ ᱟᱨ ᱟᱵᱚ ᱵᱟᱵᱚᱱ ᱧᱟᱢᱮᱜᱼᱟ᱾ ᱯᱩᱨᱟᱹ ᱵᱮᱸᱜᱟᱲ᱾ ᱠᱤᱱᱛᱩ ᱪᱮᱫ ᱪᱤᱠᱟᱹᱭᱟᱠᱚ, ᱩᱱᱠᱩ ᱦᱚᱸ ᱛᱤᱱᱟᱹᱜ ᱟᱨ ᱢᱟᱱᱮ ᱰᱮᱞᱤ ᱱᱚᱣᱟ ᱠᱚ ᱡᱚᱛᱚ ᱪᱟᱥ ᱠᱟᱛᱮ ᱟᱹᱠᱷᱨᱤᱧ ᱞᱟᱹᱜᱤᱫ ᱜᱮ ᱥᱮ? ᱪᱟᱵᱟ ᱤᱫᱤᱭᱮᱱ ᱛᱟᱠᱚᱣᱟ᱾ ᱮᱵᱟᱨ ᱦᱤᱡᱩᱜ ᱛᱟᱵᱚᱱ ᱯᱮ, ᱱᱤᱛᱚᱜ ᱫᱚ ᱯᱩᱨᱟᱹ ᱠᱟᱭᱨᱟ ᱜᱚᱰᱟ ᱨᱮ, ᱯᱩᱨᱟᱹ ᱵᱷᱤᱛᱤᱨ ᱨᱮ᱾ ᱯᱩᱨᱟᱹ ᱧᱩᱛ ᱜᱮ ᱧᱮᱞᱟᱯᱮ᱾ ᱧᱮᱞ ᱛᱟᱵᱚᱱ ᱯᱮ ᱛᱤᱱᱟᱹᱜ ᱦᱩᱭ ᱠᱟᱱᱟ ᱠᱟᱭᱨᱟ᱾ ᱯᱩᱨᱟᱹ ᱠᱟᱭᱨᱟ ᱪᱮᱠᱟ ᱦᱩᱭ ᱠᱟᱱᱟ᱾ ᱦᱟᱱᱮ ᱯᱩᱨᱟᱹ ᱵᱟᱯ ᱨᱮ ᱵᱟᱯ᱾ ᱧᱮᱞ ᱯᱮ ᱥᱮ ᱱᱚᱰᱮ᱾ ᱩᱯᱷ᱾ ᱧᱮᱞ ᱛᱮᱜᱮ ᱱᱤᱦᱟᱹᱛᱤᱧ ᱵᱷᱟᱹᱵᱤᱜ ᱟᱹᱧ, ᱥᱳᱱᱟ ᱫᱚ ᱢᱚᱱᱮ ᱢᱚᱱᱮ ᱛᱮ ᱵᱷᱟᱹᱵᱤᱜ ᱜᱮᱭᱟ ᱡᱮ ᱠᱟᱥ ᱤᱧ ᱦᱚᱸ ᱱᱚᱝᱠᱟ ᱡᱟᱭᱜᱟ ᱨᱮ ᱤᱧ ᱪᱟᱥ ᱫᱟᱲᱮ ᱠᱤᱧ᱾ ᱵᱷᱟᱹᱵᱤᱜ ᱟᱢ ᱥᱮ? ᱱᱚᱝᱠᱟ ᱡᱟᱭᱜᱟ ᱚᱠᱚᱭ ᱧᱟᱢᱟᱭ ᱢᱟᱥᱮ? ᱱᱚᱰᱮ ᱫᱚ ᱩᱱᱠᱤᱱ ᱪᱟᱨᱟ ᱠᱚ ᱮᱢᱮᱜᱼᱟ ᱠᱚ, ᱦᱟᱹᱠᱩ ᱠᱚ ᱫᱟᱱᱟ ᱠᱚ ᱡᱚᱢ ᱦᱚᱪᱚᱭᱮᱫ ᱠᱚᱣᱟ ᱠᱚ ᱚᱸᱰᱮ᱾ ᱡᱮᱛᱠᱮ ᱚᱵᱚᱥᱥᱚ ᱢᱟᱱᱮ ᱪᱮᱫ ᱞᱟᱹᱜᱤᱫ ᱠᱚ ᱞᱟᱵᱷ ᱦᱚᱸ ᱢᱮᱱᱟᱜᱼᱟ, ᱤᱱᱟᱹᱝ ᱠᱷᱟᱹᱴᱱᱤ ᱦᱚᱸ ᱢᱮᱱᱟᱜᱼᱟ᱾ ᱚᱱᱟ ᱢᱟ ᱡᱷᱚᱛᱚ ᱦᱚᱲ ᱯᱟᱹᱛᱭᱟᱹᱣ ᱦᱩᱭᱩᱜ ᱛᱟᱵᱚᱱᱟ, ᱵᱟᱠᱷᱟᱱ ᱱᱚᱝᱠᱟᱛᱮ ᱛᱷᱚᱲᱤ ᱱᱟ ᱡᱷᱚᱛᱚ ᱦᱚᱲ ᱯᱩᱭᱥᱟᱹ ᱧᱟᱢᱟ ᱠᱚ᱾ ᱚᱱᱛᱮ ᱨᱮ ᱠᱟᱭᱨᱟ, ᱱᱚᱣᱟ ᱠᱚᱫᱚ ᱪᱮᱫ ᱞᱟᱹᱭ ᱜᱮᱭᱟ ᱠᱚ, ᱢᱤᱫ ᱡᱚᱠᱷᱟ ᱨᱚᱦᱚᱭ ᱠᱮᱜᱼᱟ ᱠᱚ, ᱠᱷᱟᱹᱞᱤ ᱡᱟᱦᱟᱸ ᱛᱟᱞᱟ ᱛᱟᱞᱟ ᱨᱮ ᱢᱮᱱᱴᱮᱱ ᱦᱩᱭᱩᱜ ᱛᱟᱠᱚᱣᱟ᱾ ᱱᱚᱣᱟ ᱫᱚ ᱠᱟᱹᱴᱤᱡ ᱪᱩᱞᱩᱝ ᱟᱹᱰᱤ ᱜᱟᱱ ᱢᱮᱱᱴᱮᱱ ᱫᱚᱨᱠᱟᱨ᱾ ᱦᱟᱹᱠᱩ ᱡᱚᱢᱟᱜ ᱨᱮᱜᱩᱞᱟᱨᱞᱤ ᱮᱢ ᱦᱩᱭᱩᱜᱼᱟ, ᱛᱟᱨᱯᱚᱨᱮ ᱟᱨᱚ ᱪᱮᱫ ᱪᱮᱫ ᱠᱚ ᱮᱢ ᱜᱮᱭᱟ ᱠᱚ, ᱚᱱᱟ ᱢᱟ ᱤᱧ ᱵᱟᱝ ᱵᱟᱲᱟᱭᱟᱹᱧ, ᱠᱤᱱᱛᱩ ᱟᱹᱰᱤ ᱜᱟᱱ ᱢᱮᱱᱴᱮᱱ ᱦᱩᱭᱩᱜ ᱜᱮᱭᱟ ᱦᱟᱹᱠᱩ ᱪᱟᱥ ᱨᱮ, ᱠᱤᱱᱛᱩ ᱞᱟᱵᱷ ᱦᱚᱸ ᱚᱱᱠᱟ ᱜᱮ᱾ ᱦᱤᱡᱩᱜ, ᱦᱤᱡᱩᱜ, ᱛᱤᱱᱟᱹᱜ ᱜᱟᱱ ᱯᱮᱭᱟᱨᱟ ᱦᱩᱭ ᱱᱟᱜᱼᱟ, ᱱᱟᱜᱼᱟ, ᱱᱚᱰᱮ᱾ ᱱᱚᱜᱼᱚᱭ ᱱᱚᱰᱮ ᱢᱤᱫᱴᱟᱝ᱾ ᱦᱟᱱᱮ, ᱦᱟᱱᱮ ᱢᱤᱫᱴᱟᱝ᱾ ᱦᱟᱱᱮ, ᱦᱟᱱᱮ ᱢᱟᱹᱭ ᱢᱮᱱᱟᱭ, ᱢᱟᱹᱭ᱾ ᱫᱮᱠᱷᱟᱧ ᱢᱮ᱾ ᱦᱟᱱᱮ, ᱦᱟᱱᱮ ᱵᱷᱤᱛᱨᱤ᱾ ᱚᱠᱟᱨᱮ ᱢᱟᱹᱭ, ᱚᱠᱟᱨᱮ ᱵᱷᱤᱛᱨᱤ? ᱟᱨ ᱢᱤᱫᱴᱟᱝ ᱚᱱᱟ ᱵᱷᱤᱛᱨᱤ᱾ ᱦᱟᱱᱮ, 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 ᱦᱟᱱᱮ ᱵᱷᱤᱛᱨᱤ, ᱵᱷᱤᱛᱨᱤ᱾ ᱟᱭᱩ᱾ ᱚᱠᱟᱨᱮ? ᱦᱟᱯᱮ, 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 ᱮ ᱵᱟᱵᱟ᱾ ᱟᱹᱱᱤ, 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 ᱚᱠᱟᱨᱮ ᱧᱟᱢ ᱟᱠᱟᱫ ᱟᱭ? ᱵᱟᱵᱟ᱾ ᱮ, ᱩᱱᱤ ᱵᱟᱭ ᱛᱩᱫ ᱫᱟᱲᱮᱭᱟᱜ ᱠᱟᱱᱟ ᱪᱮ? ᱠᱩᱢᱵᱽᱲᱩ ᱯᱨᱮᱠᱴᱤᱥ ᱵᱟᱹᱱᱩᱜ ᱛᱟᱭᱟ᱾ ᱟᱢ ᱫᱚ ᱠᱩᱢᱵᱽᱲᱩ ᱯᱨᱮᱠᱴᱤᱥ ᱢᱮ᱾ ᱟᱭᱩ, ᱟᱭᱩ, ᱟᱭᱩ᱾ ᱫᱮᱠᱷᱤ, ᱫᱮᱠᱷᱤ, ᱫᱮᱠᱷᱤ᱾ Oh my God. ᱮ ᱵᱟᱵᱟ᱾ ᱳ ᱵᱟᱯ ᱨᱮ᱾ ᱦᱟᱯᱮ, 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 ᱦᱟᱯᱮ᱾ ᱚᱠᱟᱨᱮ, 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 ᱫᱮᱠᱷᱤ᱾ ᱮ, ᱩᱱᱤᱭᱟᱜ ᱢᱤᱫᱴᱮᱱ ᱛᱷᱟᱢ ᱮ ᱵᱟᱵᱟ᱾ ᱠᱩᱢᱵᱽᱲᱩ ᱵᱚᱞᱚ ᱟᱠᱟᱱᱟᱭ᱾ ᱭᱟ, ᱞᱚᱜᱚᱱ ᱩᱱᱤ ᱦᱤᱡᱩᱜ ᱠᱟᱱᱟ ᱱᱟ ᱟᱨ ᱢᱤᱫ ᱡᱮᱠᱷᱟ᱾ ᱵᱟᱭ ᱜᱚᱫ ᱫᱟᱲᱮᱭᱟᱜ ᱠᱟᱱᱟ ᱱᱩᱭ᱾ ᱟᱭᱳ, ᱨᱟᱪᱟᱜ ᱢᱮ᱾ ᱱᱩᱠᱩ ᱱᱤᱛᱚᱜ ᱥᱟᱵ ᱧᱟᱢ ᱟᱠᱟᱱᱟ ᱠᱚ, ᱠᱩᱢᱵᱽᱲᱩ ᱥᱟᱵ ᱧᱟᱢ ᱟᱠᱟᱱᱟ ᱠᱚ᱾ ᱱᱩᱠᱩ ᱵᱚᱛᱚᱨᱚᱜ ᱠᱟᱱᱟ ᱠᱚ ᱡᱚᱛᱚ ᱱᱤᱛᱚᱜ᱾ ᱪᱮᱫ ᱦᱚᱸ ᱵᱟᱠᱚ ᱵᱟᱲᱟᱭᱟ ᱠᱚ᱾ ᱢᱟᱹᱞᱤᱠ ᱵᱟᱝ ᱛᱟᱞᱮ, ᱟᱞᱮ ᱢᱟ ᱜᱚᱡ ᱦᱮᱡ ᱠᱟᱱᱟᱞᱮ, ᱜᱚᱡ ᱠᱮᱭᱟᱞᱮ᱾ ᱩᱠᱩ ᱠᱟᱛᱮ᱾ ᱪᱚᱞᱚ, ᱫᱷᱟᱨᱟ ᱥᱟᱵ ᱠᱚ᱾ ᱱᱩᱠᱩ ᱱᱤᱛᱚᱜ ᱡᱚᱛᱚ ᱵᱚᱛᱚᱨᱚᱜ ᱠᱟᱱᱟ ᱠᱚ᱾ ᱵᱚᱛᱚᱨᱚᱜ ᱠᱟᱱᱟ ᱠᱚ᱾ ᱪᱮᱫ ᱦᱚᱸ ᱦᱚᱭᱛᱳ ᱵᱟᱝ ᱞᱟᱹᱭᱟ ᱯᱮ, ᱵᱟᱜᱟᱜ ᱞᱮ ᱜᱮᱞᱮ ᱱᱚᱰᱮ ᱠᱷᱚᱱ ᱟᱥᱛᱮ ᱟᱥᱛᱮ ᱛᱮ᱾ ᱪᱚᱞᱚ, ᱞᱟᱹᱭ ᱦᱚᱴᱚ ᱠᱟᱜ ᱢᱮ ᱵᱟᱠᱷᱟᱱ᱾ ᱱᱤᱛᱚᱜ ᱫᱚ ᱜᱚᱫ ᱦᱩᱭ ᱠᱮᱜᱼᱟ ᱞᱮ, ᱱᱤᱛᱚᱜ ᱫᱚ ᱥᱮᱱᱚᱜ ᱠᱟᱱᱟᱞᱮ ᱦᱟᱸᱜ ᱚᱲᱟᱜ ᱥᱮᱱ᱾ ᱟᱨ ᱱᱚᱣᱟ ᱥᱟᱭᱤᱰ ᱠᱟᱹᱴᱤᱡ ᱪᱩᱞᱩᱝ ᱧᱮᱞ ᱛᱟᱵᱚᱱ ᱯᱮ, ᱱᱚᱣᱟ ᱥᱟᱭᱤᱰ, ᱱᱚᱣᱟ ᱥᱟᱭᱤᱰ᱾ ᱱᱚᱰᱮ ᱫᱚ ᱠᱟᱹᱴᱤᱡ ᱨᱚᱦᱚᱭ ᱠᱟᱜ ᱠᱚ ᱯᱟᱴ ᱟᱲᱟᱜ᱾ ᱱᱚᱣᱟ ᱟᱲᱟᱜ ᱤᱧᱟᱹᱜ ᱯᱷᱮᱵᱟᱨᱮᱴ, ᱮᱠᱷᱚᱱᱳ ᱟᱹᱣᱨᱤ ᱦᱩᱭᱩᱜᱼᱟ᱾ ᱱᱚᱣᱟ ᱦᱩᱭ ᱞᱮᱠᱷᱟᱱ ᱵᱟᱝ ᱧᱮᱞᱚᱜ ᱠᱟᱱᱟ ᱟᱨᱠᱤ᱾ ᱥᱮᱬᱟ ᱞᱮᱠᱷᱟᱱ, ᱦᱳᱭ, ᱥᱚᱵᱮ ᱡᱟᱥᱴ ᱪᱟᱨᱟ ᱠᱚ ᱞᱟᱜᱟᱣ ᱠᱟᱜ ᱠᱚ᱾ ᱱᱚᱣᱟ ᱫᱚ ᱤᱧᱟᱹᱜ ᱯᱷᱮᱵᱟᱨᱮᱴ ᱟᱲᱟᱜ ᱠᱟᱱᱟ᱾ ᱟᱨ ᱱᱚᱱᱛᱮ ᱢᱟ ᱟᱲᱟᱜ ᱦᱚᱸ ᱵᱷᱚᱨᱛᱤ, ᱢᱟᱱᱮ ᱡᱩᱫᱤ ᱵᱮᱜᱽ ᱟᱹᱜᱩ ᱛᱟᱨᱟ ᱠᱮᱭᱟ ᱞᱮ, ᱛᱟᱦᱞᱮ ᱟᱲᱟᱜ ᱥᱤᱫ ᱠᱟᱛᱮ ᱤᱫᱤ ᱞᱮᱠᱷᱟᱱ ᱫᱚ ᱦᱩᱭ ᱠᱚᱜᱼᱟ᱾ ᱛᱚ ᱴᱷᱤᱠ ᱜᱮᱭᱟ, ᱟᱲᱟᱜ ᱫᱚ ᱯᱚᱨᱮᱛᱮ᱾ ᱛᱮᱦᱮᱧ ᱫᱚ ᱱᱚᱣᱟ ᱟᱨ ᱱᱚᱰᱮ ᱦᱟᱹᱠᱩ ᱥᱟᱵᱮᱫ ᱠᱚᱣᱟ ᱠᱚ, ᱠᱟᱹᱴᱤᱡ ᱪᱩᱞᱩᱝ ᱪᱚᱞᱚ ᱧᱮᱞ ᱟᱹᱜᱩ ᱠᱚᱣᱟ ᱵᱚᱱ᱾ ᱡᱚᱛᱚᱢ ᱟᱲᱟᱜ ᱜᱤᱰᱤ ᱠᱟᱠᱚ ᱠᱟᱱᱟ, ᱚᱱᱠᱟ ᱛᱮᱢ ᱡᱚᱢ ᱦᱚᱪᱚᱧ ᱠᱟᱱᱟ᱾ ᱛᱤᱱᱟᱹᱜ ᱠᱚ ᱡᱚᱢ ᱠᱚ ᱞᱟᱹᱜᱤᱫ? ᱚᱠᱚᱭ ᱡᱚᱢ ᱛᱮᱞᱟᱯᱤᱭᱟ ᱢᱮᱱ᱾ ᱛᱚ ᱱᱤᱛᱚᱜ ᱡᱷᱚᱛᱚ ᱜᱚᱫ ᱠᱟᱛᱮ ᱟᱹᱜᱩ ᱠᱟᱜ ᱞᱮ ᱠᱤᱪᱷᱤ ᱜᱟᱱ, ᱡᱟᱹᱥᱛᱤ ᱵᱟᱞᱮ ᱟᱹᱜᱩ ᱠᱟᱜ ᱞᱮ, ᱠᱟᱨᱚᱱ ᱚᱸᱰᱮ ᱡᱷᱚᱛᱚ ᱡᱩᱫᱤ ᱟᱹᱜᱩᱭᱟᱞᱮ, ᱩᱱᱤ ᱦᱚᱲ ᱴᱟᱜ ᱢᱟ ᱨᱚᱦᱚᱭ ᱫᱟᱠᱚ ᱥᱮ, ᱟᱫᱚ ᱩᱱᱠᱩ ᱪᱟᱥ ᱟᱠᱟᱫ ᱠᱚ ᱟᱹᱰᱤ ᱠᱚᱥᱴᱚ ᱛᱮ᱾ ᱚᱱᱟ ᱠᱷᱟᱹᱛᱤᱨ ᱠᱤᱪᱷᱤ ᱜᱮ ᱟᱹᱜᱩ ᱠᱟᱜ ᱞᱮ᱾ ᱛᱟᱞᱟᱭᱤᱡ ᱫᱚ ᱠᱩᱢᱵᱽᱲᱩ ᱠᱟᱱᱟᱭ᱾ ᱦᱳᱭ, ᱱᱩᱭ ᱟᱹᱜᱩ ᱠᱟᱭ ᱵᱟᱨᱭᱟ, ᱦᱟᱹᱱᱤ ᱵᱟᱨᱭᱟ᱾ ᱯᱮᱭᱟ, ᱯᱮᱭᱟ ᱟᱹᱜᱩ ᱠᱟᱭ᱾ ᱯᱮᱭᱟ ᱟᱹᱜᱩ ᱠᱟᱭ, ᱤᱧ ᱢᱤᱫᱴᱟᱝ ᱟᱹᱜᱩ ᱠᱟᱭ, ᱱᱚᱝᱠᱟ ᱛᱮ ᱠᱤᱪᱷᱩ ᱦᱩᱭ ᱠᱟᱱᱟ᱾ ᱱᱤᱛᱚᱜ ᱫᱚ ᱱᱚᱰᱮ ᱡᱷᱚᱛᱚ ᱢᱟᱠᱷᱟ ᱦᱩᱭᱩᱜᱼᱟ ᱱᱟᱦᱟᱜ᱾ ᱟᱨ ᱱᱚᱰᱮ ᱵᱩᱞᱩᱝ ᱟᱨ ᱢᱟᱹᱨᱤᱪ ᱱᱚᱣᱟ ᱚᱞᱨᱮᱰᱤ ᱨᱮᱰᱤ ᱠᱟᱛᱮ ᱜᱮ ᱥᱮᱱ ᱦᱩᱭ ᱞᱮᱱ ᱛᱟᱦᱮᱸᱫ, ᱠᱟᱨᱚᱱ ᱠᱤᱪᱷᱩ ᱜᱟᱱ ᱞᱟᱦᱟ ᱨᱮᱜᱮ ᱩᱞ ᱡᱚᱢ ᱟᱠᱟᱫ ᱞᱮᱱᱟ, ᱚᱱᱟ ᱨᱮᱱᱟᱜ ᱵᱷᱤᱰᱤᱭᱳ ᱥᱚᱨᱴ ᱨᱮᱜᱮ ᱧᱮᱞ ᱫᱟᱲᱮᱭᱟᱜ ᱯᱮ ᱱᱟᱦᱟᱜ᱾ ᱛᱚ ᱪᱚᱞᱚ, ᱤᱧ ᱢᱟ ᱟᱨ ᱵᱟᱝ ᱠᱚᱱᱴᱨᱳᱞ ᱫᱟᱲᱮᱭᱟᱜ ᱠᱟᱹᱱᱟᱹᱧ, ᱩᱞ ᱨᱮ ᱩᱱᱟᱹᱜ ᱴᱟ ᱤᱱᱴᱟᱨᱮᱥᱴ ᱵᱟᱝ ᱛᱟᱦᱮᱱ ᱜᱮᱭᱟ, ᱠᱤᱱᱛᱩ ᱱᱚᱣᱟ ᱯᱮᱭᱟᱨᱟ ᱢᱟᱠᱷᱟ ᱟᱨ ᱠᱟᱹᱴᱤᱡ ᱪᱩᱞᱩᱝ ᱠᱟᱥᱚᱱᱫᱤ᱾ ᱦᱮᱸ, ᱢᱤᱫ ᱥᱟᱶᱛᱮ ᱞᱟᱹᱭ ᱠᱮᱭᱟ ᱞᱤᱧ, ᱠᱟᱥᱚᱱᱫᱤ ᱠᱟᱹᱴᱤᱡ ᱪᱩᱞᱩᱝ ᱛᱟᱦᱮᱸ ᱞᱮᱠᱷᱟᱱ ᱯᱩᱨᱟᱹ᱾ ᱚᱱᱟ ᱫᱚ ᱪᱮᱫ ᱠᱟᱱᱟ ᱠᱟᱥᱚᱱᱫᱤ? ᱟᱨᱮ, ᱚᱱᱮ ᱵᱟᱢ ᱧᱮᱞ ᱠᱟᱜᱼᱟ? ᱢᱟᱥᱴᱟᱨᱰ ᱛᱟᱦᱮᱱ ᱜᱮᱭᱟ ᱥᱮ, ᱚᱱᱟ ᱤᱭᱟᱹ ᱨᱮ ᱮᱢ ᱜᱮᱭᱟ ᱠᱚ, ᱪᱮᱫ ᱞᱟᱹᱭ ᱜᱮᱭᱟ ᱠᱚ, ᱮᱜᱽ ᱨᱳᱞ ᱠᱚᱨᱮ ᱡᱮ ᱥᱟᱥᱟᱝ ᱠᱟᱞᱟᱨ ᱢᱤᱫᱴᱟᱝ ᱮᱢ ᱜᱮᱭᱟ ᱠᱚ ᱢᱟᱥᱴᱟᱨᱰ ᱨᱮᱱᱟᱜ᱾ ᱥᱟᱥᱟᱝ᱾ ᱫᱮᱠᱷᱟᱣ ᱢᱟᱹᱭ ᱱᱟ᱾ ᱟᱪᱪᱷᱟ, ᱱᱤᱛᱚᱜ ᱫᱚ ᱨᱩᱣᱟᱹᱲ ᱠᱟᱱᱟᱞᱤᱧ᱾ ᱟᱨ ᱟᱞᱮᱭᱟᱜ ᱯᱟᱨᱴᱤ ᱫᱚ ᱦᱩᱭᱮᱱ ᱛᱟᱞᱮᱭᱟ, ᱚᱱᱮ ᱵᱟᱹᱞᱴᱤ ᱢᱟᱹᱞᱴᱤ ᱦᱟᱹᱱᱤ ᱪᱮᱭᱟᱨ ᱠᱚ ᱥᱟᱵ ᱟᱠᱟᱫᱼᱟᱭ᱾ ᱟᱨ ᱱᱤᱛᱚᱜ ᱫᱚ ᱪᱟᱞᱟᱜ ᱠᱟᱱᱟᱞᱮ ᱠᱟᱹᱴᱤᱡ ᱪᱩᱞᱩᱝ ᱜᱟᱹᱰᱭᱟᱹ ᱛᱮ᱾ ᱠᱟᱹᱴᱤᱡ ᱪᱩᱞᱩᱝ ᱱᱩᱠᱩ ᱟᱡ ᱫᱟᱹᱭ ᱛᱟᱠᱚ ᱛᱩᱯᱩᱱᱟ ᱠᱚ, ᱞᱟᱹᱭᱮᱫᱼᱟ ᱠᱚ ᱯᱟᱭᱨᱟᱜ ᱟᱠᱚ ᱥᱮ ᱪᱮᱫ᱾ ᱟᱹᱞᱤᱧ ᱫᱚ ᱠᱮᱱᱥᱮᱞ ᱟᱠᱟᱫ ᱞᱤᱧ, ᱟᱹᱞᱤᱧ ᱫᱚ ᱵᱟᱹᱞᱤᱧ ᱛᱩᱯᱩᱱᱟᱞᱤᱧ᱾ ᱟᱹᱞᱤᱧ ᱫᱚ ᱥᱤᱫᱷᱟᱹ ᱱᱩᱠᱩ ᱚᱲᱟᱜ ᱨᱩᱣᱟᱹᱲ ᱯᱚᱨᱮ ᱫᱮᱠᱷᱤ ᱛᱩᱯᱩᱱᱟᱞᱤᱧ᱾ ᱱᱤᱛᱚᱜ ᱫᱚ ᱞᱟᱹᱣᱠᱟᱹ ᱨᱮ ᱫᱮᱡᱚᱜ ᱟᱞᱮ᱾ ᱦᱳᱭ, ᱞᱟᱹᱣᱠᱟᱹ? ᱞᱟᱹᱣᱠᱟᱹ᱾ ᱞᱟᱹᱣᱠᱟᱹ, ᱞᱟᱹᱣᱠᱟᱹ᱾ ᱞᱟᱹᱣᱠᱟᱹ᱾ ᱚᱱᱟ ᱪᱮᱫ? ᱞᱟᱹᱣᱠᱟᱹ᱾ ᱰᱚᱸᱜᱟ? ᱱᱚᱣᱠᱟ᱾ ᱚ, ᱱᱚᱣᱠᱟ, ᱱᱚᱣᱠᱟ ᱨᱮ ᱫᱮᱡᱚᱜ ᱞᱟᱹᱜᱤᱫ ᱞᱮ᱾ ᱚᱦᱚ, ᱞᱟᱹᱣᱠᱟᱹ ᱞᱟᱹᱭ ᱜᱮᱭᱟ ᱯᱮ ᱵᱟ? ᱦᱳᱭ, ᱱᱤᱛᱚᱜ ᱫᱚ ᱚᱱᱟ ᱞᱟᱹᱣᱠᱟᱹ ᱨᱮ ᱫᱮᱡᱚᱜ ᱞᱟᱹᱜᱤᱫ ᱞᱮ᱾ ᱛᱚ ᱪᱚᱞᱚ, ᱟᱯᱮ ᱦᱚᱸ ᱠᱟᱹᱴᱤᱡ ᱠᱟᱹᱴᱤᱡ ᱫᱮᱠᱷᱟᱣ ᱟᱯᱮ ᱠᱟᱹᱱᱟᱹᱧ ᱱᱟᱦᱟᱜ᱾ ᱵᱟᱝ, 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 ᱵᱟᱝ᱾ ᱵᱟᱵᱟ᱾ ᱱᱚᱣᱟ ᱨᱮ ᱱᱩᱠᱩ, ᱱᱚᱣᱟ ᱨᱮ ᱱᱚᱜᱼᱚ ᱱᱟ ᱨᱮ ᱫᱩᱲᱩᱵ ᱞᱟᱹᱜᱤᱫ ᱠᱚ ᱱᱚᱣᱠᱟ ᱨᱮ᱾ ᱟᱨ ᱩᱱᱤ ᱵᱟᱹᱵᱩ ᱫᱚ ᱫᱟᱜ ᱟᱨᱮᱡ ᱦᱚᱪᱚᱭᱮ ᱠᱟᱱᱟ ᱠᱚ, ᱛᱟᱠᱤ ᱵᱮᱥ ᱞᱮᱠᱟ ᱫᱩᱲᱩᱵ ᱫᱟᱲᱮᱭᱟᱜ ᱢᱟᱠᱚ᱾ ᱟᱨ ᱢᱤᱫ ᱦᱚᱲ ᱴᱩᱞ ᱟᱹᱜᱩᱭᱟ ᱵᱮᱵᱚᱥᱛᱷᱟ ᱞᱟᱹᱜᱤᱫ, ᱚᱱᱟ ᱢᱟ ᱥᱤᱴ ᱵᱟᱹᱱᱩᱜᱼᱟ ᱥᱮ᱾ ᱞᱚᱜᱚᱱ ᱦᱤᱡᱩᱜ ᱢᱮ᱾ ᱟᱨ ᱢᱤᱫ ᱦᱚᱲ ᱴᱩᱞ ᱟᱹᱜᱩ ᱠᱟᱛᱮ ᱦᱤᱡᱩᱜ ᱠᱟᱱᱟᱭ, ᱛᱟᱞᱟᱨᱮ ᱫᱩᱲᱩᱵ ᱞᱟᱹᱜᱤᱫ ᱤᱭᱟᱹ ᱠᱚ ᱵᱟᱹᱪᱩᱜ, ᱛᱚ ᱩᱱᱤ ᱟᱡᱟᱜ ᱵᱮᱵᱚᱥᱛᱷᱟ ᱡᱚᱝᱟᱜ ᱠᱟᱱᱟᱭ᱾ ᱢᱟᱱᱮ ᱥᱤᱴ ᱵᱟᱹᱱᱩᱜᱼᱟ ᱥᱮ, ᱚᱱᱟ ᱠᱷᱟᱹᱛᱤᱨ ᱛᱮ ᱩᱱᱤ ᱫᱚ ᱴᱩᱞ ᱟᱹᱜᱩ ᱠᱮᱜᱼᱟ᱾ ᱟᱨ ᱩᱱᱤ ᱫᱚ ᱵᱟᱭ ᱪᱟᱞᱟᱜᱼᱟᱭ ᱱᱟᱦᱟᱜ᱾ ᱤᱧ ᱫᱚ ᱵᱟᱝ ᱪᱟᱞᱟᱜ ᱟᱹᱧ᱾ ᱟᱢ ᱫᱚ ᱛᱟᱞᱟᱨᱮ ᱫᱩᱲᱩᱵ ᱢᱮ᱾ ᱦᱳᱭ, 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 ᱴᱷᱤᱠ ᱜᱮᱭᱟ᱾ ᱤᱧ ᱫᱚ ᱵᱟᱝ ᱪᱮᱫ ᱞᱤᱧ ᱛᱟᱞᱟᱨᱮ ᱫᱩᱲᱩᱵ ᱠᱚᱣᱟᱹᱧ᱾ ᱵᱟᱝᱟ, ᱢᱟᱱᱮ ᱯᱤᱝᱠᱤ ᱫᱤ ᱟᱨ ᱤᱧᱟᱹᱜ ᱵᱮᱞᱮᱱᱥ ᱦᱩᱭᱩᱜᱼᱟ᱾ ᱣᱮᱴ ᱤᱭᱟᱹ ᱱᱚᱝᱠᱟ ᱛᱟᱦᱞᱮ᱾ ᱵᱟᱞᱟᱱᱥᱚᱜᱼᱟ᱾ ᱟᱪᱪᱷᱟ, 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 ᱦᱳᱭ, ᱦᱳᱭ᱾ ᱦᱩᱭᱱᱟ? हम की करेंगे? আমি কি করবো? इसका मतलब क्या है? ᱵᱟᱝ ᱩᱞᱴᱟᱹᱜᱼᱟ ᱛᱚ? ᱫᱩ, ᱫᱩ, ᱫᱩ᱾ ᱥᱟᱵᱤᱱ ᱢᱮ᱾ ᱧᱮᱞ ᱠᱟᱛᱮ᱾ ᱵᱟᱝ ᱧᱩᱨᱩᱜ ᱟᱢ ᱛᱚ? ᱮ, ᱱᱚᱝᱠᱟ ᱠᱟᱜ ᱢᱮ᱾ ᱪᱚᱞᱚ᱾ ᱩᱱᱤ ᱜᱮᱛᱚ ᱞᱟᱦᱟ ᱦᱤᱡᱩᱜ ᱠᱚᱜᱼᱟ᱾ ᱦᱮᱸ᱾ ᱥᱟᱵᱤᱱ ᱢᱮ᱾ ᱫᱮᱡ ᱞᱮᱠᱷᱟᱱ ᱜᱮ ᱦᱩᱭᱩᱜᱼᱟ, ᱱᱚᱰᱮ ᱫᱮᱡᱚᱜ ᱢᱮ᱾ ᱵᱚᱞᱚᱱ ᱢᱮ, ᱵᱚᱞᱚᱱ ᱢᱮ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱟᱭᱩ, ᱟᱭᱩ᱾ ᱛᱟᱨ ᱠᱟᱴᱟ ᱜᱮ ᱟᱢ ᱥᱟᱭᱨᱮ ᱠᱷᱚᱱ ᱫᱚ ᱪᱟᱯᱟᱫ ᱮᱢ ᱪᱮᱫᱟᱜ ᱚᱱᱠᱟ? ᱟᱨᱮ ᱵᱟᱡᱟᱜ ᱜᱮᱭᱟ ᱥᱟᱺᱜᱤᱧ ᱠᱷᱚᱱ᱾ ᱟᱲᱟᱜ ᱩᱛᱟᱹᱨᱮᱱ ᱛᱤᱧᱟ᱾ ᱪᱮᱫ ᱪᱟᱯᱟᱫ ᱠᱮᱜᱼᱟᱭ? ᱛᱮᱭᱟᱨᱟ᱾ ᱨᱮᱰᱤ ᱢᱮᱱᱟᱧᱟ, ᱟᱨ ᱦᱚᱴᱟᱛ ᱜᱮ ᱪᱟᱯᱟᱫ ᱠᱮᱫ ᱛᱤᱧᱟ᱾ ওই, আমার কি বন্ধুটা মারা দরকার ছিল। লগন তালা দু, তালা দু। ᱵᱟᱝᱟ, ᱛᱟᱞᱟ ᱨᱮᱫᱚ ᱱᱟᱹᱭ ᱫᱩᱲᱩᱵᱟᱭ᱾ ᱟᱯᱮ ᱥᱮ ᱫᱩ ᱥᱮ᱾ ᱧᱮᱞᱚ ᱯᱩᱨᱟᱹ ᱟᱨᱟᱜ ᱩᱛᱟᱹᱨ ᱮᱱᱟ᱾ ᱞᱟᱦᱟ ᱨᱮᱜᱮ ᱪᱟᱞᱟᱜ᱾ আর আমি কোথায় বলবো? না, চল, চল, আসি। ᱫᱩᱲᱩᱵ ᱢᱮ ᱛᱚ, ᱫᱩᱲᱩᱵ ᱢᱮ, ᱫᱩᱲᱩᱵ ᱢᱮ᱾ ᱭᱟ, ᱚᱱᱟ ᱪᱮᱛᱟᱱ ᱫᱩᱲᱩᱵ᱾ ᱴᱷᱮᱞᱟᱭ ᱢᱮ, ᱴᱷᱮᱞᱟᱭ ᱢᱮ, ᱪᱟᱞᱟᱝ᱾ ᱦᱟᱯᱮ᱾ ᱚᱱᱟ ᱜᱩᱲᱫᱟᱹ ᱞᱮᱠᱟ ᱜᱩᱲᱫᱟᱹᱣ ᱠᱟᱱᱟ ᱠᱚ ᱥᱟᱵ ᱫᱟ᱾ ᱦᱟᱯᱮ, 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 ᱦᱟᱯᱮ᱾ ᱤᱱᱟᱹ ᱜᱮ ᱫᱚᱢᱮ ᱴᱷᱮᱞᱟ ᱜᱮᱭᱟ᱾ ᱤᱧ ᱫᱚ ᱵᱟᱹᱧ ᱪᱚ, ᱪᱚ, ᱞᱟᱦᱟ ᱛᱟᱨᱟ ᱟᱪᱪᱷᱟ᱾ ᱵᱟᱝ, ᱵᱟᱝ ᱴᱷᱮᱞᱟ ᱦᱩᱭᱩᱜᱼᱟ᱾ ᱵᱟᱝ, ᱵᱟᱝ ᱴᱷᱮᱞᱟ, ᱟᱯᱮ, ᱟᱯᱮ, ᱱᱚᱝᱠᱟ ᱛᱮᱜᱮ, ᱱᱚᱝᱠᱟ ᱯᱟᱭᱨᱟᱜ ᱟᱠᱚ᱾ ᱭᱟ, ᱚᱱᱠᱟ ᱫᱚ ᱵᱟᱝ᱾ ᱱᱚᱛᱮ ᱜᱮ ᱦᱤᱡᱩᱜ ᱯᱮ᱾ ᱟᱹᱪᱩᱨ ᱵᱤᱱ᱾ ᱦᱳᱭ, ᱚᱱᱟ ᱟᱹᱪᱩᱨ ᱵᱤᱱ, ᱦᱳᱭ᱾ ᱥᱮᱨᱮᱧ ᱯᱮ, ᱡᱮᱢᱛᱤ ᱢᱩᱵᱷᱤ ᱨᱮ ᱥᱮᱨᱮᱧ ᱜᱮᱭᱟ ᱠᱚ᱾ ᱪᱮᱫᱠᱟ ᱵᱩᱡᱷᱟᱹᱣᱮᱫᱼᱟ ᱯᱮ ᱮᱠᱥᱯᱤᱨᱤᱭᱮᱱᱥ? ᱵᱟᱡᱟ ᱠᱮᱜᱼᱟ, ᱵᱟᱡᱟ ᱠᱮᱜᱼᱟ᱾ ᱰᱷᱤᱥ᱾ ᱪᱮᱫᱠᱟ ᱵᱩᱡᱷᱟᱹᱣᱮᱫᱼᱟ ᱯᱮ ᱮᱠᱥᱯᱤᱨᱤᱭᱮᱱᱥ? ᱮᱠᱫᱚᱢ ᱯᱷᱟᱴᱟᱯᱷᱟᱴᱤ᱾ ᱱᱤᱛᱚᱜ᱾ ᱮᱠᱫᱚᱢ ᱟᱹᱰᱤ ᱪᱚᱨᱚᱠ ᱵᱩᱡᱷᱟᱹᱜᱼᱟ, ᱟᱹᱰᱤ ᱪᱚᱨᱚᱠ, ᱟᱹᱰᱤ ᱯᱷᱮᱱᱴᱟᱥᱴᱤᱠ᱾ ᱢᱚᱡᱟ ᱧᱟᱢᱚᱜ ᱠᱟᱱᱟ ᱯᱩᱨᱟᱹ᱾ ᱟᱢ ᱵᱟᱝ ᱟᱸᱡᱚᱢ ᱜᱮᱭᱟᱢ ᱠᱟᱛᱷᱟ? ᱠᱩᱴᱟᱹᱢ ᱵᱤᱱ ᱧᱮᱞᱟᱢ ᱜᱮ᱾ ᱠᱩᱴᱟᱹᱢ ᱵᱤᱱ ᱜᱮᱥᱮ᱾ ᱮ, ᱚᱠᱟᱨᱮᱢ ᱪᱤᱠᱟᱹᱭᱟ? ᱠᱷᱟᱹᱞᱤ ᱚᱱᱟ ᱠᱚ ᱱᱚᱝᱠᱟ ᱞᱟᱛᱟᱨ ᱥᱮᱫ ᱯᱟᱨᱚᱢ ᱮᱱᱟ᱾